ᱥᱟᱱᱟᱢ ᱠᱚ ᱡᱚᱦᱟᱨ᱾ ᱡᱚᱦᱟᱨ ᱞᱟᱹᱭ ᱠᱟᱛᱮ ᱜᱮ ᱛᱮᱦᱮᱧᱟᱜ ᱡᱟᱦᱟᱸ ᱜᱟᱞᱢᱟᱨᱟᱣ ᱨᱮᱱᱟᱜ ᱥᱟᱛᱟᱢ, ᱚᱱᱟ ᱜᱟᱞᱢᱟᱨᱟᱣ ᱨᱮᱱᱟᱜ ᱥᱟᱛᱟᱢ ᱫᱚ ᱮᱛᱚᱦᱚᱵ ᱦᱩᱭᱩᱜ ᱠᱟᱱᱟ᱾ ᱚᱱᱟ ᱜᱟᱞᱢᱟᱨᱟᱣ ᱨᱮᱱᱟᱜ ᱥᱟᱛᱟᱢ ᱫᱚ ᱦᱩᱭᱩᱜ ᱠᱟᱱᱟ ᱵᱟᱸᱠᱩᱲᱟ ᱤᱭᱩᱱᱤᱵᱷᱟᱨᱥᱤᱴᱤ ᱨᱮᱱᱟᱜ ᱜᱨᱮᱡᱩᱭᱮᱥᱚᱱ ᱨᱮᱱᱟᱜ ᱥᱤᱞᱮᱵᱟᱥ, ᱡᱟᱦᱟᱸ ᱥᱤᱞᱮᱵᱟᱥ ᱛᱟᱞᱟᱛᱮ ᱵᱟᱸᱠᱩᱲᱟ ᱤᱭᱩᱱᱤᱵᱷᱟᱨᱥᱤᱴᱤ ᱟᱱᱰᱟᱨ ᱨᱮ ᱡᱟᱦᱟᱸ ᱛᱤᱱᱟᱹᱜ ᱠᱚᱞᱮᱡᱽ ᱨᱮᱜᱮ ᱚᱞᱚᱜ ᱯᱟᱲᱦᱟᱣ ᱪᱟᱞᱟᱜ ᱠᱟᱱᱟ, ᱚᱱᱟ ᱥᱤᱞᱮᱵᱟᱥ ᱤᱫᱤ ᱠᱟᱛᱮ ᱵᱚᱱ ᱜᱟᱞᱢᱟᱨᱟᱣᱟ᱾ ᱱᱚᱰᱮ ᱥᱮᱢᱤᱥᱴᱟᱨ 1 ᱧᱮᱞᱚᱜ ᱠᱟᱱᱟ᱾ ᱥᱮᱢᱤᱥᱴᱟᱨ 1 ᱤᱫᱤ ᱠᱟᱛᱮ ᱪᱮᱫ ᱵᱚᱱ ᱜᱟᱞᱢᱟᱨᱟᱣᱟ? ᱥᱮᱢᱤᱥᱴᱟᱨ 1 ᱨᱮᱫᱚ ᱟᱵᱚ ᱫᱚᱵᱚᱱ ᱜᱟᱞᱢᱟᱨᱟᱣᱟ ᱡᱮ ᱠᱳᱨᱥ ᱠᱳᱰ, ᱠᱳᱨᱥ ᱴᱟᱭᱴᱮᱞ, ᱟᱨ ᱱᱚᱣᱟ ᱫᱚ ᱤᱱᱴᱟᱨᱱᱮᱞ ᱟᱨ ᱱᱚᱣᱟ ᱫᱚ ᱮᱠᱥᱴᱟᱨᱱᱮᱞ, ᱴᱳᱴᱟᱞ 50 ᱱᱚᱢᱵᱚᱨ ᱨᱮᱱᱟᱜ ᱯᱚᱨᱤᱠᱠᱷᱟ ᱦᱩᱭᱩᱜ ᱠᱟᱫᱟ᱾ ᱛᱟᱨ ᱢᱚᱫᱽᱫᱷᱮ ᱱᱚᱣᱟ ᱠᱚᱫᱚ ᱛᱟᱦᱮᱱᱟ, ᱱᱚᱣᱟ ᱫᱚ ᱧᱮᱞ ᱨᱮᱱᱟᱜ ᱫᱚᱨᱠᱟᱨ ᱵᱟᱹᱱᱩᱜ ᱠᱟᱫᱟ᱾ ᱟᱵᱚᱣᱟᱜ ᱡᱟᱦᱟᱸ ᱯᱟᱲᱦᱟᱣ ᱨᱮᱱᱟᱜ ᱥᱟᱛᱟᱢ ᱫᱚ ᱦᱩᱭᱩᱜ ᱠᱟᱱᱟ ᱱᱚᱣᱟ ᱠᱚ, ᱡᱟᱦᱟᱸ ᱥᱟᱛᱟᱢ ᱤᱫᱤ ᱠᱟᱛᱮ ᱟᱵᱚ ᱵᱟᱲᱟᱭ ᱛᱟᱵᱚᱱ᱾ ᱱᱚᱣᱟ ᱫᱚ ᱯᱟᱥ ᱠᱚᱣᱟᱜ ᱠᱟᱱᱟ, APS, ᱦᱮᱸ, H ᱠᱷᱟᱱ ᱫᱚ ᱚᱱᱟᱨᱥ ᱛᱟᱦᱮᱸ ᱠᱚᱜᱼᱟ, ᱟᱨ ᱯᱟᱥ ᱠᱚᱣᱟᱜ ᱫᱚ ᱦᱩᱭᱩᱜ ᱠᱟᱱᱟ AP SNT᱾ 101 C, Santali ᱯᱟᱹᱨᱥᱤ ᱨᱮᱭᱟᱜ ᱱᱟᱜᱟᱢ ᱟᱨ ᱨᱚᱱᱚᱲ, History of Santali Language and Grammar, ᱱᱚᱣᱟ ᱯᱟᱲᱦᱟᱜ ᱦᱩᱭᱩᱜ ᱠᱟᱱᱟ᱾ ᱛᱟᱨᱯᱚᱨᱮ UG ᱦᱮᱱᱟᱜᱼᱟ, IU 102, discipline 2᱾ ᱛᱟᱨᱯᱚᱨᱮ ᱢᱮᱱᱟᱜ ᱟᱠᱟᱫᱟ ᱢᱤᱞ ᱞᱮᱠᱟᱛᱮ ᱦᱤᱱᱫᱤ ᱢᱤᱞ, ᱟᱨ ᱥᱟᱱᱛᱟᱲᱤ ᱯᱟᱹᱨᱥᱤ ᱨᱮᱭᱟᱜ ᱩᱯᱨᱩᱢ ᱢᱤᱞ᱾ ᱛᱟᱨᱯᱚᱨᱮ ᱮᱱᱵᱷᱟᱭᱨᱚᱱᱢᱮᱱᱴᱟᱞ ᱥᱴᱟᱰᱤ, 1, 2, 3, ᱟᱨ ᱱᱚᱣᱟ ᱨᱮ 4᱾ ᱴᱳᱴᱟᱞ ᱦᱩᱭᱩᱜ ᱠᱟᱱᱟ ᱯᱩᱱᱭᱟ ᱯᱮᱯᱟᱨ ᱛᱟᱦᱮᱱᱟ ᱠᱟᱫᱟ ᱯᱷᱟᱥᱴ ᱥᱮᱢᱤᱥᱴᱟᱨ ᱨᱮ᱾ ᱚᱱᱟ ᱫᱚ ᱠᱚᱫᱚ ᱱᱚᱣᱟ ᱠᱟᱱᱟ, ᱟᱫᱚ ᱥᱟᱱᱛᱟᱞᱤ ᱠᱟᱛᱮ, ᱟᱨ ᱱᱚᱣᱟ ᱦᱚᱸ ᱥᱟᱱᱛᱟᱞᱤ ᱠᱟᱱᱟ᱾ ᱱᱚᱣᱟ ᱫᱚ ᱦᱩᱭᱩᱜ ᱠᱟᱱᱟ ᱰᱤᱥᱤᱯᱞᱤᱱ, ᱡᱟᱦᱟᱸᱴᱟᱜ ᱢᱤᱫᱴᱟᱝ ᱦᱟᱛᱟᱣ ᱦᱩᱭᱩᱜᱼᱟ ᱟᱞᱟᱫᱟ ᱥᱟᱵᱡᱮᱠᱴ, ᱰᱤᱥᱤᱯᱞᱤᱱ UG 102 discipline C᱾ ᱟᱨ ᱱᱚᱣᱟ ᱫᱚ ᱥᱟᱱᱛᱟᱞᱤ ᱠᱟᱱᱟ, ᱚᱱᱟ ᱠᱤᱱ ᱵᱟᱨᱭᱟ ᱥᱟᱱᱛᱟᱞᱤ᱾ ᱢᱮᱱᱫᱚ ᱥᱟᱱᱛᱟᱞᱤ ᱡᱟᱦᱟᱸᱭ ᱯᱮ ᱯᱟᱲᱦᱟᱜ ᱠᱟᱱᱟ, ᱥᱟᱱᱛᱟᱞᱤ ᱢᱮᱱ ᱱᱚᱣᱟ ᱠᱤᱱ ᱠᱟᱱᱟ᱾ ᱟᱨ ᱥᱮᱢᱤᱥᱴᱟᱨ ᱴᱳᱴᱟᱞ ᱛᱟᱦᱮᱱᱟ 100, ᱴᱳᱴᱟᱞ ᱦᱩᱭᱩᱜ ᱠᱟᱱᱟ 60 ᱱᱟᱢᱵᱟᱨ ᱨᱮᱱᱟᱜ ᱯᱚᱨᱤᱠᱠᱷᱟ, 200 ᱱᱟᱢᱵᱟᱨ ᱨᱮᱱᱟᱜ ᱯᱚᱨᱤᱠᱠᱷᱟ ᱦᱩᱭᱩᱜ ᱠᱟᱱᱟ, 200 ᱱᱟᱢᱵᱟᱨ ᱛᱟᱦᱮᱱᱟ ᱯᱚᱨᱮᱛᱮ᱾ ᱱᱚᱝᱠᱟ ᱥᱮᱢᱤᱥᱴᱟᱨ 2 ᱨᱮ ᱥᱮᱢ ᱠᱮᱥ ᱢᱮᱱᱟᱜ ᱟᱠᱟᱫᱟ᱾ ᱥᱮᱢ ᱠᱮᱥ ᱱᱚᱣᱟ ᱥᱮᱢ ᱵᱚᱞᱛᱮ ᱱᱚᱝᱠᱟ ᱦᱟᱹᱴᱤᱧ ᱢᱮᱱᱟᱜ ᱟᱠᱟᱫᱟ ᱢᱤᱫᱴᱟᱝ, ᱟᱨ ᱱᱚᱰᱮ ᱥᱟᱱᱛᱟᱞᱤ ᱯᱚᱨ ᱱᱚᱣᱟ ᱫᱚ ᱮᱴᱟᱜ ᱮᱴᱟᱜ ᱥᱟᱵᱡᱮᱠᱴ ᱠᱟᱱᱟ, ᱡᱟᱦᱟᱸ ᱠᱚᱢ ᱫᱚᱦᱚᱭᱟ᱾ ᱚᱱᱠᱟ ᱞᱮᱠᱟᱛᱮ ᱴᱳᱴᱟᱞ ᱧᱮᱞᱚᱜ ᱠᱟᱱᱟ ᱱᱚᱰᱮ, ᱧᱮᱞᱛᱮ ᱱᱚᱝᱠᱟ ᱧᱮᱞ ᱦᱩᱭᱩᱜ ᱠᱟᱱᱟ ᱡᱮ ᱱᱚᱣᱟ ᱡᱟᱦᱟᱸ ᱥᱟᱵᱡᱮᱠᱴ ᱠᱚ ᱢᱮᱱᱟᱜ ᱟᱠᱟᱫᱟ, ᱱᱚᱣᱟ ᱥᱟᱵᱡᱮᱠᱴ ᱠᱚ ᱢᱩᱫᱽᱨᱮ ᱚᱱᱟ ᱡᱟᱦᱟᱸ ᱢᱮᱱᱟᱜ ᱟᱠᱟᱫᱟ, ᱢᱩᱪᱟᱹᱫ ᱨᱮᱵᱚᱱ ᱪᱟᱞᱟᱣ ᱞᱮᱱ ᱜᱮ ᱰᱤᱴᱮᱞᱥ ᱛᱮ᱾ ᱱᱚᱰᱮ, ᱱᱚᱜᱼᱚᱭ ᱱᱚᱰᱮ B. ᱵᱤ ᱯᱨᱳᱜᱨᱟᱢ ᱫᱚ ᱯᱟᱥ ᱠᱚᱜᱼᱟ, ᱵᱟ ᱢᱟᱭᱱᱚᱨ ᱢᱮᱡᱚᱨ ᱡᱟᱦᱟᱸ ᱢᱮᱱᱟᱜ ᱟᱠᱟᱫᱟ, ᱚᱱᱟ ᱯᱟᱥ ᱫᱚ ᱪᱟᱵᱟ ᱟᱠᱟᱱᱟ᱾ ᱦᱮᱸ, ᱛᱚ ᱨᱮᱦᱚᱸ ᱵᱚᱱ ᱧᱮᱞᱟ ᱱᱚᱰᱮ ᱪᱮᱫ ᱪᱮᱫ ᱴᱚᱯᱤᱠ ᱠᱚ ᱤᱫᱤ ᱠᱟᱛᱮ ᱢᱩᱞ ᱵᱤᱥᱚᱭ ᱯᱟᱲᱦᱟᱣ ᱦᱩᱭᱩᱜ ᱠᱟᱱᱟ᱾ ᱱᱚᱰᱮ ᱪᱮᱫ ᱞᱟᱹᱭᱫᱟᱭ? Internal assessment, total 10 number, one long question of 6 marks, two short question type 4 marks, total 10 marks. ᱟᱨ ᱢᱤᱫᱴᱟᱝ ᱛᱟᱦᱮᱱᱟ 2 ᱱᱟᱢᱵᱟᱨ ᱨᱮᱱᱟᱜ ᱠᱩᱠᱞᱤ, ᱟᱨ ᱯᱩᱱᱭᱟ ᱛᱟᱦᱮᱱᱟ 2 ᱱᱟᱢᱵᱟᱨ ᱨᱮᱱᱟᱜ ᱠᱩᱠᱞᱤ, ᱚᱱᱟ 2 2 4, 10, 6 ᱟᱨ 10, 6 ᱱᱟᱢᱵᱟᱨ ᱢᱤᱫᱴᱟᱝ ᱠᱩᱠᱞᱤ ᱛᱟᱦᱮᱱᱟ ᱵᱚᱲᱚ, ᱟᱨ 4 ᱱᱟᱢᱵᱟᱨ ᱨᱮᱱᱟᱜ ᱵᱟ 2 ᱠᱟᱛᱮ ᱵᱟᱨᱭᱟ ᱛᱟᱦᱮᱱᱟ, ᱵᱟ ᱯᱩᱱᱭᱟ ᱮᱢ ᱛᱟᱦᱮᱱᱟ, ᱛᱟᱨ ᱢᱚᱫᱽᱫᱷᱮ ᱵᱟᱨᱭᱟ ᱠᱟᱴᱟᱣ ᱦᱩᱭᱩᱜ ᱠᱟᱱᱟ, ᱯᱩᱱᱭᱟ᱾ ᱮᱱᱰ ᱥᱮᱢᱤᱥᱴᱟᱨ ᱮᱠᱡᱟᱢᱤᱱᱮᱥᱚᱱ ᱫᱚ ᱯᱷᱩᱞ ᱴᱳᱴᱟᱞ 40 ᱱᱟᱢᱵᱟᱨ ᱨᱮᱱᱟᱜ ᱦᱩᱭᱩᱜ ᱠᱟᱱᱟ, ᱤᱱᱴᱟᱨᱱᱟᱞ 10 ᱱᱟᱢᱵᱟᱨ ᱦᱩᱭᱩᱜ ᱠᱟᱱᱟ ᱞᱟᱦᱟ ᱨᱮᱜᱮ, ᱛᱟᱨᱯᱚᱨ ᱛᱟᱭᱚᱢ ᱛᱮ ᱱᱚᱣᱟ 40 ᱱᱟᱢᱵᱟᱨ ᱨᱮᱱᱟᱜ ᱦᱩᱭᱩᱜ ᱠᱟᱱᱟ᱾ ᱚᱱᱟ ᱪᱮᱫ ᱞᱮᱠᱟ ᱯᱮᱴᱟᱨᱱ ᱛᱟᱦᱮᱱᱟ? ᱤᱡᱤ ᱴᱟᱭᱤᱯ ᱠᱚᱥᱪᱮᱱ 10 ᱱᱟᱢᱵᱟᱨ ᱢᱤᱫᱴᱟᱝ, one essay type question of 10 mark, 10, 10 ᱦᱩᱭ ᱠᱚᱜ 11 ᱠᱟᱛᱮ ᱡᱟᱦᱟᱸ ᱜᱮ᱾ 10 ᱱᱟᱢᱵᱟᱨ ᱨᱮ ᱢᱤᱫᱴᱟᱝ ᱚᱞ ᱦᱩᱭᱩᱜᱼᱟ᱾ ᱛᱟᱨᱯᱚᱨᱮ four short type question per mark ᱨᱮᱱᱟᱜ ᱯᱩᱱᱭᱟ ᱚᱞ ᱦᱩᱭᱩᱜᱼᱟ᱾ ᱛᱟᱨᱯᱚᱨ 20 ᱛᱟᱦᱮᱱᱟ, 10 ᱟᱨ 30, ᱟᱨ ᱱᱚᱰᱮ ᱛᱟᱦᱮᱱ ᱠᱟᱱᱟ ᱯᱟᱸᱪᱴᱤ 2 ᱱᱟᱢᱵᱟᱨ ᱠᱟᱛᱮ, ᱴᱳᱴᱟᱞ 10 ᱥᱚᱢᱟᱱ 40 ᱦᱩᱭ᱾ ᱛᱟᱨᱯᱚᱨᱮ ᱱᱚᱣᱟ ᱤᱫᱤ ᱠᱟᱛᱮ ᱥᱟᱛᱟᱢ ᱠᱚ ᱯᱟᱲᱦᱟᱜ ᱦᱩᱭᱩᱜ ᱠᱟᱫᱟ, ᱢᱤᱫᱴᱟᱝ ᱢᱤᱫᱴᱟᱝ ᱥᱟᱛᱟᱢ ᱥᱟᱱᱛᱟᱲᱤ ᱯᱟᱹᱨᱥᱤ ᱨᱮᱭᱟᱜ ᱡᱟᱱᱟᱢ ᱟᱨ ᱤᱭᱩᱱᱤᱴ 1 ᱨᱮ, ᱤᱭᱩᱱᱤᱴ 2 ᱨᱮ ᱢᱮᱱᱟᱜ ᱠᱟᱫᱟ ᱟᱹᱲᱟᱹ ᱯᱟᱹᱨᱤᱥ, ᱟᱹᱲᱟᱹ ᱟᱲᱟᱝ, ᱟᱹᱲᱟᱹ ᱟᱨ ᱟᱹᱭᱟᱹᱛ, ᱱᱚᱣᱟ ᱤᱫᱤ ᱠᱟᱛᱮ ᱯᱟᱲᱦᱟᱜ ᱦᱩᱭᱩᱜᱼᱟ᱾ ᱤᱭᱩᱱᱤᱴ 3 ᱨᱮ ᱢᱮᱱᱟᱜ ᱱᱟᱝ, ᱡᱟᱱᱟᱝ, ᱜᱚᱴᱟᱝ, ᱦᱮᱸ, ᱡᱟᱲᱟ ᱠᱷᱩᱞছে᱾